ᱵᱟᱵᱟ, ᱤᱧ ᱴᱷᱮᱱ ᱠᱷᱚᱡ ᱪᱮᱫ ᱠᱷᱟᱹᱛᱤᱨᱮᱢ ᱥᱟᱦᱟ ᱠᱟᱱᱟ? ᱤᱧ ᱴᱷᱮᱡ ᱦᱤᱡᱩᱜ ᱢᱮ᱾ ᱛᱤᱥᱮᱢ ᱦᱤᱡᱩᱜᱼᱟ? ᱟᱢ ᱧᱮᱧᱮᱞ ᱥᱟᱱᱟᱧ ᱠᱟᱱᱟ, ᱟᱢ ᱥᱟᱶ ᱛᱟᱦᱮᱸ ᱥᱟᱱᱟᱧ ᱠᱟᱱᱟ᱾ ᱦᱩᱰᱤᱧ ᱦᱩᱰᱤᱧ ᱠᱚᱞᱮ ᱵᱟᱞᱮ ᱠᱷᱚᱱ ᱵᱟᱵᱟ ᱛᱮ ᱡᱤᱱᱛᱟᱹ ᱛᱮᱭ ᱴᱩᱣᱟᱹᱨ ᱮᱱᱟᱭ ᱯᱚᱨᱟᱭᱱᱤ ᱦᱟᱸᱥᱫᱟ᱾ ᱱᱤᱛ ᱯᱚᱨᱟᱭᱱᱤ ᱦᱟᱸᱥᱫᱟᱜᱟᱜ 10 ᱥᱮᱨᱢᱟ ᱩᱢᱮᱨ ᱛᱮ ᱦᱩᱭ ᱟᱠᱟᱱᱟ᱾ ᱟᱨ ᱱᱤᱛᱚᱜ 10 ᱥᱮᱨᱢᱟ ᱩᱢᱮᱨ ᱛᱟᱭᱚᱢ ᱛᱤᱱ ᱵᱮᱲᱟ ᱟᱡ ᱟᱭᱳᱭ ᱠᱩᱞᱤᱭᱮᱭᱟ, "ᱟᱭᱳ, ᱤᱧ ᱵᱟᱵᱟ ᱫᱚ ᱚᱠᱚᱭ?" ᱢᱮᱱᱠᱷᱟᱱ ᱟᱡ ᱟᱭᱳ ᱵᱟᱭ ᱞᱟᱹᱭ ᱫᱟᱲᱮᱭᱟᱭᱟ ᱡᱮ ᱟᱢ ᱵᱟᱵᱟ ᱫᱚ ᱚᱠᱚᱭ ᱠᱟᱱᱟᱭ ᱪᱮ ᱟᱡ ᱵᱟᱵᱟ ᱫᱚ ᱚᱠᱚᱭ ᱠᱟᱱᱟᱭ᱾ ᱢᱮᱱᱠᱷᱟᱱ ᱡᱮᱛᱮᱲᱮ ᱯᱩᱨᱟᱹ ᱪᱚᱨᱪᱟ ᱛᱮ ᱦᱮᱡ ᱮᱱᱟ, ᱩᱱ ᱥᱚᱢᱚᱭ ᱟᱡ ᱟᱭᱳ ᱵᱟᱝ ᱞᱟᱹᱭ ᱛᱩᱞᱩᱡ ᱦᱚᱸ 10 ᱥᱮᱨᱢᱟ ᱩᱢᱮᱨ ᱨᱤᱱᱤᱡ ᱠᱩᱲᱤ ᱜᱤᱫᱽᱨᱟᱹ ᱟᱡ ᱵᱟᱵᱟ ᱢᱳᱵᱟᱭᱤᱞ ᱨᱮ ᱧᱮᱞ ᱛᱟᱭᱚᱢ, ᱦᱚᱲ ᱠᱚᱴᱷᱮᱱ ᱟᱸᱡᱚᱢ ᱛᱟᱭᱚᱢᱮ ᱴᱷᱤᱠᱟᱹ ᱠᱮᱫᱮᱭᱟ, ᱵᱟᱝᱟ, ᱤᱧ ᱵᱟᱵᱟ ᱫᱚ ᱤᱱᱠᱟᱹᱱ ᱱᱤᱝᱠᱟᱹᱱᱤᱡ ᱫᱚ ᱵᱟᱝᱟ, ᱤᱧ ᱵᱟᱵᱟ ᱫᱚ ᱢᱤᱫᱴᱟᱝ ᱤᱱᱴᱟᱨᱱᱮᱥᱱᱟᱞ ᱵᱞᱚᱜᱚᱨ, ᱵᱟᱝᱢᱟ ᱞᱚᱵᱚ ᱦᱟᱸᱥᱫᱟ᱾ ᱦᱳᱭ, ᱡᱟᱦᱟᱸ ᱠᱟᱛᱷᱟᱧ ᱞᱟᱹᱭᱮᱜᱼᱟ, ᱚᱱᱟ ᱫᱚ ᱵᱞᱚᱜᱚᱨ ᱞᱚᱵᱚ ᱦᱟᱸᱥᱫᱟ ᱦᱚᱯᱚᱱ ᱮᱨᱟ ᱯᱚᱨᱟᱭᱱᱤ ᱦᱟᱸᱥᱫᱟᱜᱟᱜ ᱠᱟᱛᱷᱟ᱾ ᱡᱮᱛᱮ ᱵᱮᱲᱮ ᱵᱟᱲᱟᱭᱮᱱᱟ, ᱞᱚᱵᱚ ᱦᱟᱸᱥᱫᱟ ᱜᱮ ᱯᱩᱭᱞᱩ ᱮᱨᱟ ᱛᱟᱭ ᱢᱮᱱᱟᱭᱟ ᱟᱨ ᱜᱤᱫᱽᱨᱟᱹ ᱦᱚᱸ ᱛᱟᱭ ᱢᱮᱱᱟᱜ ᱠᱚᱣᱟ, ᱩᱱ ᱡᱚᱦᱚᱜ ᱜᱮ ᱥᱟᱢᱟᱝ ᱛᱮ ᱦᱮᱡ ᱮᱱᱟᱭ ᱯᱚᱨᱟᱭᱱᱤ ᱦᱟᱸᱥᱫᱟ, ᱵᱟᱝᱢᱟ ᱞᱚᱵᱚ ᱦᱟᱸᱥᱫᱟ ᱜᱮ ᱯᱩᱭᱞᱩ ᱵᱟᱹᱦᱩᱭᱤᱡ ᱠᱩᱲᱤ ᱜᱤᱫᱽᱨᱟᱹ, ᱡᱟᱦᱟᱸᱭᱟᱜ ᱩᱢᱮᱨ 10 ᱥᱮᱨᱢᱟ᱾ 10 ᱥᱮᱨᱢᱟ ᱛᱟᱭᱚᱢ ᱡᱮᱛᱮ ᱵᱮᱲᱮ ᱥᱠᱩᱞ ᱨᱮ ᱟᱡ ᱨᱮᱱ ᱡᱚᱴᱟᱣ ᱠᱚᱠᱚ ᱠᱩᱞᱤᱭᱮᱭᱟ, "ᱟᱢ ᱵᱟᱵᱟ ᱫᱚ ᱚᱠᱚᱭ?" ᱩᱱ ᱡᱚᱦᱚᱜ ᱟᱡ ᱮ ᱞᱟᱹᱭ ᱟᱠᱚᱣᱟ, ᱢᱳᱵᱟᱭᱤᱞ ᱨᱮ, ᱡᱚᱛᱚ ᱦᱚᱲᱟᱜ ᱢᱳᱵᱟᱭᱤᱞ ᱨᱮ ᱡᱟᱦᱟᱸᱭ ᱧᱮᱞᱚᱜ ᱠᱟᱱᱟᱭ, ᱩᱱᱤ ᱫᱚ ᱤᱧ ᱵᱟᱵᱟ, ᱵᱟᱝᱢᱟ ᱞᱚᱵᱚ ᱦᱟᱸᱥᱫᱟᱜ ᱫᱚ᱾ ᱟᱨ ᱡᱚᱴᱟᱣ ᱠᱚ ᱥᱟᱞᱟᱜ ᱦᱚᱸ ᱚᱱᱟ ᱠᱟᱛᱷᱟ ᱨᱟᱹᱥᱠᱟᱹ ᱛᱮ ᱥᱮᱭᱟᱨᱟ ᱪᱮ ᱨᱟᱹᱥᱠᱟᱹ ᱛᱮ ᱨᱚᱯᱚᱲᱟᱭ ᱡᱮ ᱤᱧ ᱵᱟᱵᱟ ᱞᱚᱵᱚ ᱦᱟᱸᱥᱫᱟ᱾ ᱱᱤᱛᱚᱜ ᱯᱚᱨᱟᱭᱱᱤ ᱦᱟᱸᱥᱫᱟᱜᱟᱜ ᱢᱚᱱᱮ ᱫᱟᱹᱲ ᱠᱟᱜᱼᱟᱭ, ᱟᱨᱦᱚᱸᱧ ᱨᱩᱣᱟᱹᱲ ᱥᱮᱱᱚᱜᱼᱟ ᱚᱸᱰᱮ, ᱡᱟᱦᱟᱸ ᱨᱮ ᱪᱮ ᱤᱧ ᱵᱟᱵᱟ ᱤᱧ ᱦᱟᱛᱚᱢ, ᱤᱧ ᱠᱟᱠᱟ, ᱤᱧ ᱠᱟᱹᱠᱤ ᱠᱚ ᱥᱟᱶ, ᱜᱚᱲᱚᱢ ᱦᱟᱲᱟᱢ ᱠᱚ ᱥᱟᱶ ᱟᱨᱦᱚᱸ ᱚᱱᱟ ᱚᱲᱟᱜ ᱤᱧ, ᱟᱨᱦᱚᱸ ᱚᱱᱟ ᱜᱷᱟᱨᱚᱸᱡᱽ ᱨᱮ ᱤᱧ ᱦᱚᱸ ᱯᱚᱨᱟᱭᱱᱤ ᱵᱟᱦᱟ ᱞᱮᱠᱟ ᱟᱨᱦᱚᱸᱧ ᱯᱷᱩᱴᱟᱹᱜᱼᱟ᱾ ᱟᱨᱦᱚᱸ ᱚᱱᱟ ᱯᱚᱨᱟᱭᱱᱤ ᱵᱟᱦᱟ ᱞᱮᱠᱟ ᱯᱷᱩᱴᱟᱹᱣ ᱠᱟᱛᱮᱫ ᱟᱠᱚ ᱚᱲᱟᱜ ᱟᱨᱦᱚᱸᱧ ᱥᱚᱵᱷᱟᱭᱟ᱾ ᱱᱤᱛᱚᱜ ᱞᱚᱵᱚ ᱦᱟᱸᱥᱫᱟᱜ ᱦᱚᱯᱚᱱ ᱮᱨᱟ ᱟᱡ ᱨᱤᱱ ᱚᱲᱟᱜ ᱦᱚᱲᱮ ᱩᱭᱦᱟᱹᱨᱮᱫ ᱠᱚᱣᱟ ᱟᱨ ᱵᱤᱠᱚᱲ ᱛᱮ ᱱᱮᱦᱚᱨ ᱟᱠᱟᱫᱼᱟᱭ, "ᱵᱟᱵᱟ, ᱛᱤᱥᱮᱢ ᱦᱤᱡᱩᱜᱼᱟ ᱤᱧ ᱴᱷᱮᱱ ᱟᱨ ᱛᱤᱥᱮᱢ ᱤᱫᱤᱭᱤᱧᱟ ᱟᱵᱚ ᱚᱲᱟᱜ, ᱟᱨ ᱟᱵᱚ ᱚᱲᱟᱜ ᱨᱮ ᱤᱧ ᱛᱟᱦᱮᱸ ᱠᱟᱛᱮᱫ ᱱᱟᱯᱟᱭ ᱨᱮᱧ ᱚᱞᱚᱜ ᱯᱟᱲᱦᱟᱜᱼᱟ ᱟᱨ ᱱᱟᱯᱟᱭ ᱦᱚᱲᱤᱧ ᱵᱮᱱᱟᱜᱼᱟ" ᱢᱮᱱᱛᱮ ᱱᱚᱣᱟ ᱠᱟᱛᱷᱟ ᱯᱚᱨᱟᱭᱱᱤ ᱦᱟᱸᱥᱫᱟᱜᱟᱜ ᱢᱚᱪᱟ ᱠᱷᱚᱱ ᱟᱸᱡᱚᱢᱮᱱᱟ᱾ ᱪᱚᱞᱚ ᱛᱚᱵᱮ, ᱯᱚᱨᱟᱭᱱᱤ ᱦᱟᱸᱥᱫᱟᱜ ᱪᱮᱫ ᱮ ᱞᱟᱹᱭ ᱟᱠᱟᱫᱼᱟ, ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱢᱟᱥᱮ ᱢᱟᱹᱭ, ᱟᱢᱟᱜ ᱧᱩᱛᱩᱢ ᱞᱟᱹᱭ ᱢᱮ᱾ ᱯᱚᱨᱟᱭᱱᱤ ᱦᱟᱸᱥᱫᱟ᱾ ᱟᱹᱛᱩ ᱛᱟᱯᱮ ᱫᱚ? ᱪᱚᱨᱚᱱᱯᱟᱲ᱾ ᱟᱢ ᱵᱟᱵᱟ ᱧᱩᱛᱩᱢ ᱫᱚ ᱪᱮᱫ? ᱞᱚᱵ ᱦᱟᱸᱥᱫᱟ᱾ ᱧᱮᱞ ᱟᱠᱟᱫᱮᱭᱟᱢ ᱵᱟᱵᱟ? ᱵᱟᱝ ᱜᱮ᱾ ᱧᱮᱞ ᱵᱟᱢ ᱢᱚᱱᱮᱭᱟ? ᱩᱭᱦᱟᱹᱨᱮᱭᱟᱢ ᱪᱮ ᱵᱟᱝᱟ? ᱩᱭᱦᱟᱹᱨᱮᱭᱟᱹᱧ᱾ ᱚᱠᱟᱨᱮᱢ ᱧᱮᱞ ᱠᱮᱫᱮᱭᱟ ᱟᱢ ᱵᱟᱵᱟ ᱫᱚ? ᱢᱳᱵᱟᱭᱤᱞ ᱨᱮ᱾ ᱚᱠᱚᱭᱟᱜ ᱢᱳᱵᱟᱭᱤᱞ ᱨᱮᱢ ᱧᱮᱞᱮ ᱛᱟᱦᱮᱸᱫ ᱵᱟᱵᱟ ᱫᱚ? ᱤᱧ ᱟᱭᱳ᱾ ᱵᱟᱭ ᱮᱜᱮᱨ ᱢᱮᱭᱟ ᱟᱭᱳ? ᱵᱟᱭ ᱮᱜᱮᱨ ᱢᱮᱭᱟ? ᱟᱪᱪᱷᱟ, ᱛᱤᱱᱟᱹᱜ ᱥᱮᱨᱢᱟᱢ ᱦᱩᱭᱮᱱᱟ ᱱᱤᱛᱚᱜ? ᱟᱢᱟᱜ ᱵᱚᱭᱚᱥ ᱛᱤᱱᱟᱹᱜ? 10᱾ 10 ᱵᱚᱨᱥᱚ᱾ ᱚᱠᱟ ᱥᱠᱩᱞ ᱨᱮᱢ ᱚᱞᱚᱜ ᱠᱟᱱᱟ ᱟᱨ ᱛᱤᱱᱟᱹᱜ ᱨᱮᱢ ᱚᱞᱚᱜ ᱠᱟᱱᱟ? ᱥᱠᱩᱞ ᱧᱩᱛᱩᱢ ᱛᱟᱯᱮ ᱫᱚ? ᱵᱟᱞᱮᱥᱚᱨ ᱮᱡᱩᱠᱮᱥᱚᱱᱟᱞ ᱰᱨᱤᱢ ᱥᱮᱱᱴᱟᱨ ᱦᱳᱥᱴᱮᱞ᱾ ᱛᱤᱱᱟᱹᱜ ᱠᱞᱟᱥ ᱛᱟᱢ ᱦᱩᱭᱮᱱᱟ? 4 ᱠᱞᱟᱥ᱾ ᱪᱚᱛᱩᱨᱛᱷᱚ ᱦᱩᱭᱮᱱᱟ᱾ ᱥᱠᱩᱞ ᱨᱮ ᱟᱢᱨᱮᱱ ᱡᱚᱴᱟᱣ ᱠᱚ ᱵᱟᱠᱚ ᱠᱩᱞᱤ ᱢᱮ, ᱟᱢ ᱵᱟᱵᱟ ᱫᱚ ᱚᱠᱚᱭ ᱪᱮ ᱠᱚ ᱠᱩᱞᱤ ᱢᱮ ᱜᱮᱭᱟ? ᱠᱩᱞᱤᱭᱤᱧᱟ᱾ ᱪᱮᱫ ᱮᱢ ᱞᱟᱹᱭ ᱟᱠᱚᱣᱟ? ᱤᱧ ᱵᱟᱵᱟ ᱞᱚᱵᱚ ᱦᱟᱸᱥᱫᱟ᱾ ᱮᱱᱠᱷᱟᱱ ᱯᱟᱹᱛᱭᱟᱹᱣ ᱟᱠᱚ? ᱟᱢᱨᱮᱱ ᱡᱚᱴᱟᱣ ᱜᱤᱫᱽᱨᱟᱹ ᱠᱚ ᱯᱟᱹᱛᱭᱟᱹᱣ ᱟᱠᱚ ᱞᱚᱵᱚ ᱦᱟᱸᱥᱫᱟ? ᱦᱳᱭ᱾ ᱧᱮᱞ ᱟᱠᱟᱫᱮᱭᱟ ᱠᱚ ᱟᱠᱚ ᱦᱚᱸ ᱞᱚᱵᱚ? ᱮᱱᱠᱷᱟᱱ ᱵᱟᱠᱚ ᱠᱩᱞᱤ ᱢᱮᱭᱟ, "ᱩᱠᱩᱨ ᱟᱢ ᱵᱟᱵᱟ ᱢᱟ ᱛᱤᱥ ᱦᱚᱸ ᱟᱢ ᱧᱮᱧᱮᱞ ᱵᱟᱭ ᱦᱮᱡ ᱟᱠᱟᱱᱟ, ᱪᱮ ᱟᱢ ᱤᱫᱤ ᱵᱟᱭ ᱦᱮᱡ ᱟᱠᱟᱱᱟ", ᱚᱱᱠᱟ ᱵᱟᱠᱚ ᱠᱩᱞᱤ ᱢᱮᱭᱟ ᱪᱮ? ᱠᱩᱞᱤ ᱢᱮ ᱜᱮᱭᱟ ᱠᱚ? ᱵᱟᱠᱚ ᱠᱩᱞᱤᱧᱟ᱾ ᱟᱠᱚ ᱦᱚᱸᱠᱚ ᱯᱟᱹᱛᱭᱟᱹᱣ᱾ ᱯᱟᱹᱛᱭᱟᱹᱣ ᱟᱠᱟᱱ ᱜᱮᱭᱟ ᱞᱚᱵᱚ ᱦᱟᱸᱥᱫᱟ ᱟᱢ ᱵᱟᱵᱟ ᱫᱚ, ᱦᱮᱸ? ᱟᱪᱪᱷᱟ᱾ ᱟᱨ ᱟᱯᱮ ᱡᱟᱦᱟᱸ ᱨᱮᱵᱤᱱ ᱛᱟᱦᱮᱱ ᱠᱟᱱ ᱛᱟᱦᱮᱸᱫ, ᱚᱸᱰᱮ ᱦᱚᱸᱠᱚ ᱠᱩᱞᱤ ᱢᱮᱜᱮᱭᱟ, ᱟᱢ ᱵᱟᱵᱟ ᱫᱚ ᱚᱠᱚᱭ? ᱠᱩᱞᱤ ᱢᱮᱭᱟ᱾ ᱟᱢ ᱧᱮᱞᱮᱢ ᱢᱚᱱᱮᱭᱮᱜᱼᱟ ᱱᱤᱛᱚᱜ ᱟᱢ ᱵᱟᱵᱟ? ᱦᱮᱸ᱾ ᱟᱢ ᱴᱷᱮᱱ ᱦᱤᱡᱩᱜ ᱟᱭ? ᱦᱮᱸ᱾ ᱵᱟᱵᱟ, ᱤᱧ ᱴᱷᱮᱱ ᱠᱷᱚᱡ ᱪᱮᱫ ᱠᱷᱟᱹᱛᱤᱨᱮᱢ ᱥᱟᱦᱟ ᱠᱟᱱᱟ? ᱤᱧ ᱴᱷᱮᱡ ᱦᱤᱡᱩᱜ ᱢᱮ᱾ ᱛᱤᱥᱮᱢ ᱦᱤᱡᱩᱜᱼᱟ? ᱟᱢ ᱧᱮᱧᱮᱞ ᱥᱟᱱᱟᱧ ᱠᱟᱱᱟ, ᱟᱢ ᱥᱟᱶ ᱛᱟᱦᱮᱸ ᱥᱟᱱᱟᱧ ᱠᱟᱱᱟ᱾ ᱱᱤᱛᱚᱜ ᱡᱩᱫᱤ ᱟᱢ ᱵᱟᱵᱟᱭ ᱦᱤᱡᱩᱜᱼᱟ ᱟᱢ ᱴᱷᱮᱱ, ᱪᱮᱫ ᱮᱢ ᱪᱤᱠᱟᱹᱭᱟ? ᱛᱟᱦᱮᱱᱟᱢ ᱟᱡ ᱥᱟᱶ? ᱦᱮᱸ᱾ ᱟᱯᱮ ᱚᱲᱟᱜ ᱢᱟ ᱟᱹᱣᱨᱤ, ᱵᱟᱢ ᱧᱮᱞ ᱟᱠᱟᱫ ᱦᱟᱸᱰᱮ ᱪᱚᱨᱚᱱᱯᱟᱲ ᱨᱮ? ᱵᱟᱝᱜᱮ᱾ ᱵᱟᱢ ᱩᱭᱦᱟᱹᱨᱟ? ᱚᱸᱰᱮ ᱟᱢ ᱦᱟᱛᱚᱢ ᱠᱚ ᱢᱮᱱᱟᱜ ᱠᱚᱣᱟ, ᱟᱢ ᱠᱟᱠᱟ ᱠᱚ ᱢᱮᱱᱟᱜ ᱠᱚᱣᱟ᱾ ᱥᱮᱱᱚᱜ ᱥᱟᱱᱟᱭᱮᱫ ᱢᱮᱭᱟ ᱚᱸᱰᱮ ᱟᱢ ᱦᱟᱛᱚᱢ ᱠᱚ, ᱟᱢ ᱠᱟᱠᱟ ᱠᱚ, ᱟᱢ ᱵᱟᱵᱟ ᱴᱷᱮᱱ? ᱦᱮᱸ᱾ ᱴᱤᱭᱩᱥᱚᱱᱚᱜ ᱠᱟᱱᱟᱢ? ᱦᱮᱸ᱾ ᱚᱠᱟᱨᱮᱢ ᱴᱤᱭᱩᱥᱚᱱᱚᱜ ᱠᱟᱱᱟ? ᱦᱳᱥᱴᱮᱞ᱾ ᱦᱳᱥᱴᱮᱞ ᱨᱮ᱾ ᱱᱚᱰᱮ ᱵᱟᱡᱟᱨ ᱨᱮᱫᱚ ᱚᱠᱟᱨᱮᱵᱤᱱ ᱛᱟᱦᱮᱸ ᱠᱟᱱᱟ ᱚᱸᱰᱮ ᱫᱚ? ᱦᱳᱭ᱾ ᱚᱸᱰᱮ ᱦᱚᱸᱢ ᱴᱤᱭᱩᱥᱚᱱᱚᱜ ᱠᱟᱱᱟ? ᱦᱮᱸ᱾